ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟ ᱤᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱵᱚᱱ ᱵᱟᱲᱟᱭᱟ ᱪᱮᱫ ᱟᱵᱚᱱ, ᱡᱟᱦᱟᱸ ᱫᱚ ᱠᱟᱱᱟ ᱦᱤᱰᱮᱱ ᱜᱮᱢ, ᱟᱵᱚ ᱮᱱᱰᱨᱚᱭᱮᱰ ᱯᱷᱳᱱ ᱨᱮᱜᱮ ᱢᱮᱱᱟᱜ ᱟᱠᱟᱫᱟ, ᱢᱮᱱᱠᱷᱟᱱ ᱟᱹᱰᱤᱜᱟᱱ ᱦᱚᱲ ᱫᱚ ᱵᱟᱝᱵᱚᱱ ᱵᱟᱲᱟᱭᱟ᱾ ᱛᱚ ᱜᱟᱛᱮ ᱠᱚ, ᱱᱟᱦᱟᱜ ᱡᱩᱜᱽ ᱨᱮ ᱧᱮᱞᱟᱵᱚᱱ ᱟᱹᱰᱤᱜᱟᱱ ᱦᱚᱲᱟᱜ ᱛᱤ ᱨᱮᱜᱮ ᱮᱱᱰᱨᱚᱭᱮᱰ ᱯᱷᱳᱱ ᱫᱚ ᱥᱮ ᱥᱢᱟᱨᱴ ᱯᱷᱳᱱ ᱫᱚ ᱢᱮᱱᱟᱜ ᱟᱠᱟᱫ ᱜᱮᱭᱟ᱾ ᱛᱚ ᱱᱚᱣᱟ ᱥᱢᱟᱨᱴ ᱯᱷᱳᱱ ᱨᱮ ᱟᱵᱚ ᱜᱮᱢ ᱮᱱᱮᱡ ᱠᱟᱛᱮ ᱦᱚᱸ ᱟᱹᱰᱤᱜᱟᱱ ᱢᱟᱡᱟ ᱵᱚ ᱦᱟᱛᱟᱣᱟ ᱟᱨ ᱴᱟᱭᱤᱢ ᱦᱚᱸᱵᱚᱱ ᱯᱟᱥ ᱜᱮᱭᱟ᱾ ᱛᱚ ᱚᱱᱟ ᱞᱟᱹᱜᱤᱫ ᱛᱮ ᱜᱟᱛᱮ ᱟᱵᱚ ᱯᱞᱮ ᱥᱴᱳᱨ ᱠᱷᱚᱱᱟᱜ ᱢᱤᱫᱴᱟᱝ ᱜᱮᱢ ᱰᱟᱣᱩᱱᱞᱳᱰ ᱦᱩᱭᱩᱜ ᱛᱟᱵᱚᱱᱟ ᱟᱨ ᱰᱟᱣᱩᱱᱞᱳᱰ ᱠᱟᱛᱮ ᱟᱵᱚ ᱜᱮᱢ ᱨᱮᱱᱟᱜ ᱢᱚᱡᱟ ᱵᱚᱱ ᱦᱟᱛᱟᱣᱟ᱾ ᱚᱱᱟ ᱥᱟᱶᱛᱮ ᱟᱵᱚᱣᱟᱜ ᱤᱱᱴᱟᱨᱱᱮᱴ ᱯᱮᱠ ᱦᱚᱸ, ᱤᱱᱴᱟᱨᱱᱮᱴ ᱦᱚᱸ ᱠᱷᱚᱨᱚᱪᱚᱜ ᱜᱮ ᱛᱟᱵᱚᱱᱟ᱾ ᱛᱚ ᱜᱟᱛᱮ ᱠᱚ, ᱛᱮᱦᱮᱧ ᱡᱟᱦᱟᱸ ᱵᱟᱲᱟᱭ ᱦᱚᱪᱚ ᱵᱚᱱᱟ ᱛᱮᱦᱮᱧᱟᱜ ᱵᱷᱤᱰᱤᱭᱳ ᱨᱮ, ᱛᱚ ᱚᱱᱟ ᱨᱮᱫᱚ ᱜᱟᱛᱮ ᱠᱚ ᱠᱳᱱᱳ ᱮᱯᱞᱤᱠᱮᱥᱚᱱ ᱜᱮᱢ ᱨᱮᱱᱟᱜ ᱰᱟᱣᱩᱱᱞᱳᱰ ᱵᱟᱝ ᱦᱩᱭᱩᱜᱼᱟ ᱟᱨ ᱤᱱᱴᱟᱨᱱᱮᱴ ᱦᱚᱸ ᱠᱷᱚᱨᱚᱪ ᱦᱚᱸ ᱵᱟᱝ ᱠᱷᱚᱨᱚᱪᱚᱜᱼᱟ᱾ ᱤᱱᱴᱟᱨᱱᱮᱴ ᱚᱯᱷ ᱠᱟᱛᱮ ᱦᱚᱸ ᱱᱚᱣᱟ ᱜᱮᱢ ᱫᱚᱵᱚᱱ ᱮᱱᱮᱡ ᱫᱟᱲᱮᱭᱟᱜᱼᱟ᱾ ᱛᱚ ᱜᱟᱛᱮ ᱠᱚ, ᱵᱷᱤᱰᱤᱭᱳ ᱮᱛᱚᱦᱚᱵ ᱢᱟᱲᱟᱝ ᱨᱮ ᱡᱟᱦᱟᱸ ᱞᱮᱠᱟ ᱜᱮ ᱱᱮᱦᱚᱨ, ᱱᱚᱣᱟ ᱵᱷᱤᱰᱤᱭᱳ ᱡᱟᱦᱟᱸᱭ ᱯᱩᱭᱞᱩ ᱯᱮ ᱧᱮᱞᱮᱫ ᱛᱟᱵᱚᱱᱟ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ᱾ ᱛᱚ ᱜᱟᱛᱮ ᱠᱚ, ᱟᱵᱚ ᱪᱮᱫ ᱵᱚ ᱪᱤᱠᱟᱹᱭᱟ? ᱯᱩᱭᱞᱩ ᱟᱵᱚ ᱧᱮᱞᱟᱵᱚᱱ, ᱯᱩᱭᱞᱩ ᱟᱵᱚᱣᱟᱜ ᱱᱮᱴ ᱚᱱ ᱢᱮᱱᱟᱜ ᱟᱠᱟᱫᱟ ᱥᱮ ᱚᱯᱷ ᱢᱮᱱᱟᱜ ᱟᱠᱟᱫᱟ᱾ ᱛᱚ ᱤᱧ ᱦᱚᱸ ᱚᱱᱠᱟ ᱜᱮ ᱯᱩᱭᱞᱩ ᱧᱮᱞᱮᱫ ᱛᱤᱧᱟᱹ, ᱤᱱᱴᱟᱨᱱᱮᱴ ᱚᱯᱷ ᱢᱮᱱᱟᱜ ᱟᱠᱟᱫ ᱛᱤᱧᱟᱹ ᱥᱮ ᱚᱱ ᱟᱠᱟᱱ ᱛᱤᱧᱟᱹ᱾ ᱛᱚ ᱟᱯᱮ ᱦᱚᱸ ᱯᱩᱭᱞᱩ ᱯᱮ ᱪᱮᱠ ᱛᱟᱵᱚᱱᱟ, ᱡᱩᱫᱤ ᱚᱱ ᱢᱮᱱᱟᱜ ᱟᱠᱟᱫ ᱠᱷᱟᱱ ᱫᱚ ᱚᱯᱷ ᱛᱟᱵᱚᱱ ᱯᱮ ᱦᱟᱸᱜ᱾ ᱛᱚ ᱚᱯᱷ ᱠᱟᱛᱮᱫ ᱟᱵᱚ ᱵᱮᱠ ᱠᱟᱛᱮ ᱵᱚ ᱨᱩᱣᱟᱹᱲᱟ ᱦᱳᱢ ᱥᱠᱨᱤᱱ ᱛᱮ, ᱡᱟᱦᱟᱸ ᱫᱚ ᱢᱮᱱ ᱥᱠᱨᱤᱱ᱾ ᱢᱮᱱ ᱥᱠᱨᱤᱱ ᱨᱮ ᱧᱮᱞᱟᱵᱚᱱ ᱜᱩᱜᱩᱞ ᱥᱟᱨᱪ ᱢᱮᱱᱟᱜ ᱟᱠᱟᱫᱟ ᱡᱚᱛᱚ ᱦᱚᱲᱟᱜ ᱢᱳᱵᱟᱭᱤᱞ ᱨᱮᱜᱮ᱾ ᱛᱚ ᱱᱚᱣᱟ ᱨᱮᱜᱮ ᱥᱟᱨᱪ ᱛᱟᱵᱚᱱᱟᱯᱮ᱾ ᱛᱚ ᱤᱧ ᱚᱱᱟ ᱜᱩᱜᱩᱞ ᱨᱮ ᱴᱟᱪ ᱠᱟᱛᱮ ᱜᱩᱜᱩᱞ ᱥᱟᱨᱪ ᱛᱤᱧ ᱪᱟᱞᱟᱜ ᱠᱟᱱᱟ᱾ ᱛᱚ ᱪᱟᱞᱟᱣ ᱛᱟᱭᱚᱢ ᱱᱚᱰᱮ ᱥᱟᱨᱪ ᱵᱟᱨ ᱨᱮ ᱡᱟᱦᱟᱱᱟᱜ ᱜᱮᱵᱚᱱ ᱚᱞ ᱫᱟᱲᱮᱭᱟᱜᱼᱟ, A two Z, ᱦᱟᱱᱟ ᱱᱚᱣᱟ ᱯᱨᱮᱥ ᱠᱟᱛᱮ ᱨᱮᱦᱚᱸ ᱤᱱᱴᱟᱨᱱᱮᱴ ᱚᱯᱷ ᱠᱟᱛᱮ ᱵᱚᱱ ᱥᱟᱨᱪᱟ᱾ ᱛᱚ ᱤᱧ ᱱᱚᱰᱮ ᱡᱟᱦᱟᱸ ᱜᱮ ABCD ᱡᱟᱦᱟᱸ ᱜᱮ ᱢᱤᱫᱴᱟᱝ ᱴᱟᱪ ᱠᱟᱛᱮ ᱤᱧ ᱥᱟᱨᱪ ᱠᱮᱜᱼᱟ ᱤᱱᱴᱟᱨᱱᱮᱴ ᱚᱯᱷ ᱠᱟᱛᱮ᱾ ᱛᱚ ᱜᱟᱛᱮ ᱠᱚ, ᱥᱟᱨᱪ ᱛᱟᱭᱚᱢ ᱧᱮᱞᱟᱵᱚᱱ ᱱᱚᱜᱼᱚ ᱱᱚᱝᱠᱟᱱ ᱤᱱᱴᱟᱨᱯᱷᱮᱥ ᱳᱯᱮᱱ ᱦᱤᱡᱩᱜᱼᱟ᱾ ᱛᱚ ᱤᱱᱴᱟᱨᱯᱷᱮᱥ ᱱᱚᱝᱠᱟᱱᱟᱜ ᱳᱯᱮᱱ ᱦᱮᱡ ᱛᱟᱭᱚᱢ ᱧᱮᱞᱟᱵᱚᱱ ᱱᱚᱰᱮ ᱢᱤᱫᱴᱟᱝ ᱪᱮᱬᱮ ᱚᱴᱟᱝᱚᱜ ᱠᱟᱱᱟᱭ᱾ ᱛᱚ ᱟᱵᱚ ᱱᱚᱣᱟ ᱨᱮᱜᱮ ᱵᱚᱱ ᱴᱟᱪᱟ᱾ ᱛᱚ ᱱᱚᱣᱟ ᱨᱮᱜᱮ ᱴᱟᱪ ᱛᱟᱭᱚᱢ ᱜᱟᱛᱮ ᱠᱚ ᱟᱵᱚᱣᱟᱜ ᱜᱮᱢ ᱫᱚ ᱳᱯᱮᱱ ᱦᱤᱡᱩᱜᱼᱟ᱾ ᱛᱚ ᱛᱚ ᱱᱚᱣᱟ ᱨᱤᱧ ᱴᱟᱪ ᱮᱜᱼᱟ᱾ ᱱᱚᱣᱟ ᱨᱮ ᱴᱟᱪ ᱛᱟᱭᱚᱢ ᱧᱮᱞᱟᱵᱚᱱ ᱱᱚᱜᱼᱚ ᱱᱚᱝᱠᱟᱱᱟᱜ ᱤᱱᱴᱟᱨᱯᱷᱮᱥ ᱳᱯᱮᱱ ᱦᱮᱡ ᱮᱱᱟ᱾ ᱢᱟᱱᱮ ᱥᱚᱡᱷᱮ ᱠᱟᱛᱷᱟ ᱫᱚ ᱜᱟᱛᱮ ᱠᱚ, ᱜᱮᱢ ᱫᱚ ᱳᱯᱮᱱ ᱦᱤᱡᱩᱜᱼᱟ᱾ ᱛᱚ ᱜᱟᱛᱮ ᱠᱚ, ᱟᱵᱚ ᱱᱩᱭ ᱪᱟᱛᱚᱢ ᱥᱟᱵ ᱠᱟᱛᱮ ᱧᱮᱞᱮᱭᱟ ᱵᱚᱱ ᱛᱤᱸᱜᱩ ᱟᱠᱟᱱᱟᱭ, ᱩᱱᱤ ᱪᱮᱛᱟᱱ ᱨᱮᱵᱚ ᱴᱟᱪᱟ, ᱮᱸᱰᱮᱠᱷᱟᱱ ᱜᱮ ᱩᱱᱤ ᱫᱚᱭ ᱫᱚᱱᱟᱭ᱾ ᱟᱨ ᱵᱟᱨ ᱵᱟᱨ ᱵᱚ ᱴᱟᱪ ᱞᱮᱠᱷᱟᱱ ᱩᱱᱤ ᱫᱚ ᱪᱮᱛᱟᱱᱮ ᱨᱟᱠᱟᱵ ᱪᱟᱞᱟᱜᱼᱟᱭ᱾ ᱛᱚ ᱚᱱᱠᱟ ᱠᱟᱛᱮ ᱟᱵᱚ ᱜᱟᱛᱮ ᱠᱚ ᱜᱮᱢ ᱵᱚᱱ ᱮᱱᱮᱡᱟ᱾ ᱟᱨ ᱱᱚᱝᱠᱟ ᱚᱴᱟᱝ ᱛᱟᱭᱚᱢ ᱧᱮᱞᱟᱵᱚᱱ ᱚᱱᱟ ᱪᱮᱬᱮ ᱠᱚᱨᱮ ᱟᱞᱚ ᱵᱟᱡᱟᱜ ᱢᱟᱭ᱾ ᱛᱚ ᱡᱩᱫᱤ ᱪᱮᱬᱮ ᱨᱮ ᱛᱟᱹᱠᱤᱡᱚᱜᱼᱟᱭ, ᱛᱚ ᱜᱟᱛᱮ ᱠᱚ ᱟᱵᱚ ᱫᱚ ᱜᱮᱢ ᱟᱫᱚ ᱯᱷᱮᱰᱟᱛ ᱠᱷᱚᱱᱟᱜ ᱫᱚᱦᱲᱟ ᱛᱮ ᱮᱛᱚᱦᱚᱵ ᱦᱩᱭᱩᱜ ᱛᱟᱵᱚᱱᱟ᱾ ᱛᱚ ᱫᱚᱦᱲᱟ ᱛᱮ ᱟᱨᱦᱚᱸ ᱨᱤᱯᱷᱨᱮᱥ ᱨᱮ ᱴᱟᱪ ᱠᱟᱛᱮ ᱜᱟᱛᱮ ᱠᱚ ᱟᱨᱦᱚᱸ ᱫᱚᱦᱲᱟ ᱯᱷᱮᱰᱟᱛ ᱠᱷᱚᱱᱟᱜ ᱵᱚᱱ ᱱᱚᱣᱟ ᱜᱮᱢ ᱵᱚᱱ ᱮᱱᱮᱡᱟ᱾ ᱱᱚᱜᱼᱚ ᱱᱚᱝᱠᱟ ᱫᱚᱱ ᱦᱚᱪᱚᱭᱟᱵᱚᱱ, ᱱᱩᱠᱩ ᱪᱮᱬᱮ ᱠᱚ ᱥᱟᱞᱟᱜ ᱟᱞᱚ ᱛᱟᱹᱠᱤᱡᱚᱜ ᱢᱟᱭ᱾ ᱤᱧ ᱫᱚᱧ ᱛᱟᱹᱠᱤᱡ ᱦᱚᱪᱚᱭᱮ ᱠᱟᱱᱟ, ᱟᱯᱮ ᱫᱚ ᱠᱟᱹᱴᱤᱡ ᱪᱚᱨᱚᱠ ᱥᱟᱺᱦᱤᱡ ᱮᱱᱮᱡ ᱛᱟᱵᱚᱱ ᱯᱮ ᱟᱨ ᱢᱚᱡᱟ ᱦᱟᱛᱟᱣ ᱛᱟᱵᱚᱱ ᱯᱮ᱾ ᱛᱚ ᱱᱚᱝᱠᱟ ᱜᱮ ᱫᱚᱦᱲᱟ ᱟᱨᱦᱚᱸ ᱱᱚᱣᱟ ᱨᱤᱯᱷᱨᱮᱥ ᱨᱮ ᱴᱟᱪ ᱠᱟᱛᱮ ᱜᱟᱛᱮ ᱠᱚ ᱫᱚᱦᱲᱟ ᱵᱚᱱ ᱮᱱᱮᱡᱟ᱾ ᱟᱹᱰᱤ ᱢᱚᱡᱮᱫᱟᱨ ᱜᱮᱢ ᱠᱟᱱᱟ ᱜᱟᱛᱮ᱾ ᱟᱨ ᱱᱚᱣᱟ ᱞᱟᱹᱜᱤᱫ ᱛᱚ ᱟᱵᱚ ᱠᱳᱱᱳ ᱤᱱᱴᱟᱨᱱᱮᱴ ᱠᱷᱚᱨᱚᱪ ᱦᱚᱸ ᱵᱟᱝ ᱦᱩᱭᱩᱜ ᱛᱟᱵᱚᱱᱟ ᱟᱨ ᱠᱳᱱᱳ ᱮᱯᱞᱤᱠᱮᱥᱚᱱ ᱜᱮᱢ ᱞᱟᱹᱜᱤᱫ ᱦᱚᱸ ᱰᱟᱣᱩᱱᱞᱳᱰ ᱨᱮᱱᱟᱜ ᱫᱚᱨᱠᱟᱨ ᱵᱟᱝ ᱛᱟᱦᱮᱱ ᱛᱟᱵᱚᱱᱟ᱾ ᱛᱚ ᱜᱟᱛᱮ ᱠᱚ, ᱛᱚ ᱱᱚᱝᱠᱟ ᱠᱟᱛᱮ ᱜᱮ ᱟᱹᱰᱤ ᱨᱟᱹᱥᱠᱟᱹ ᱥᱟᱺᱦᱤᱡ ᱱᱚᱣᱟ ᱢᱚᱡᱮᱫᱟᱨ ᱜᱮᱢ ᱯᱮ ᱮᱱᱮᱡ ᱫᱟᱲᱮᱭᱟᱜᱼᱟ᱾ ᱠᱳᱱᱳ ᱤᱱᱴᱟᱨᱱᱮᱴ ᱠᱷᱚᱨᱚᱪ ᱦᱚᱸ ᱵᱟᱝ ᱠᱷᱚᱨᱚᱪᱚᱜᱼᱟ ᱟᱨ ᱮᱯᱞᱤᱠᱮᱥᱚᱱ ᱦᱚᱸ ᱰᱟᱣᱩᱱᱞᱳᱰ ᱵᱟᱝ ᱦᱩᱭᱩᱜᱼᱟ᱾ ᱛᱚ ᱜᱟᱛᱮ ᱠᱚ, ᱱᱚᱣᱟ ᱜᱮᱢ ᱮᱱᱮᱡ ᱠᱟᱛᱮ ᱦᱚᱸ ᱜᱟᱛᱮ ᱠᱚ ᱟᱯᱮ ᱱᱚᱣᱟ ᱥᱠᱳᱨ ᱯᱮ ᱵᱟᱲᱦᱟᱣ ᱫᱟᱲᱮᱭᱟᱜ ᱛᱟᱵᱚᱱᱟ᱾ ᱛᱚ ᱪᱮᱛᱟᱱ ᱨᱮᱯᱮ ᱧᱮᱞᱮᱜᱼᱟ ᱱᱚᱜᱼᱚᱰᱮ ᱤᱧᱟᱹᱜ ᱫᱚ 66 ᱦᱩᱭ ᱠᱟᱱᱟ᱾ ᱛᱚ ᱱᱚᱝᱠᱟ ᱜᱮ ᱟᱯᱮ ᱦᱚᱸ ᱟᱯᱮᱭᱟᱜ ᱥᱠᱳᱨ ᱱᱚᱣᱟ ᱜᱮᱢ ᱮᱱᱮᱡ ᱠᱟᱛᱮ ᱯᱮ ᱵᱟᱲᱦᱟᱣ ᱫᱟᱲᱮᱭᱟᱜ ᱛᱟᱵᱚᱱᱟ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱟᱯᱮ ᱵᱷᱟᱹᱜᱤ ᱯᱮ ᱵᱩᱡᱷᱟᱹᱣ ᱠᱷᱟᱱ ᱫᱚ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱭᱢᱟ ᱜᱟᱛᱮ ᱠᱚᱴᱷᱮᱱ, ᱩᱱᱠᱩ ᱦᱚᱸ ᱱᱚᱣᱟ ᱜᱮᱢ ᱨᱮᱱᱟᱜ ᱯᱷᱟᱭᱫᱟ ᱠᱚ ᱩᱴᱷᱟᱹᱣ ᱫᱟᱲᱮᱭᱟᱜ ᱢᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱣᱟ ᱛᱟᱦᱮᱸ ᱠᱟᱱᱟ᱾ ᱛᱚ ᱫᱚᱦᱲᱟ ᱵᱚᱱ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾